ᱵᱮᱜᱚᱨ ᱦᱟᱹᱠᱩ ᱞᱮᱠᱟᱧ ᱪᱷᱟᱴᱯᱟᱴᱟᱜᱼᱟ ᱟᱨ ᱛᱩᱠᱟᱹ ᱵᱮᱜᱚᱨ ᱪᱮᱬᱮ ᱞᱮᱠᱟᱧ ᱩᱰᱟᱹᱣ ᱵᱟᱲᱟᱭᱟ᱾ ᱭᱟᱱᱤ ᱜᱟᱛᱮ ᱠᱚ, ᱟᱢ ᱵᱮᱜᱚᱨ ᱤᱧᱟᱹᱜ ᱢᱚᱱᱮ ᱟᱹᱰᱤ ᱟᱥᱩᱠᱩᱱ ᱜᱮᱭᱟ ᱟᱨ ᱟᱢ ᱵᱮᱜᱚᱨ ᱤᱧᱟᱹᱜ ᱢᱚᱱᱮ ᱫᱤᱱ ᱜᱮ ᱢᱚᱱᱮ ᱵᱟᱭ ᱞᱟᱜᱟᱣᱟ᱾ ᱛᱚ ᱜᱟᱛᱮ ᱠᱚ, ᱟᱹᱰᱤ ᱛᱮ ᱟᱹᱰᱤ ᱨᱳᱢᱟᱱᱴᱤᱠ, ᱟᱹᱰᱤ ᱫᱚᱨᱫᱽᱱᱟᱠ, ᱟᱹᱰᱤ ᱢᱳᱴᱤᱵᱷᱮᱥᱚᱱᱟᱞ ᱥᱮᱨᱮᱧ, ᱡᱟᱦᱟᱸ ᱫᱚ ᱰᱟᱺᱜᱩᱣᱟᱹ ᱠᱚᱲᱟ ᱠᱚ ᱞᱟᱹᱜᱤᱫ, ᱡᱟᱦᱟᱸ ᱫᱚ ᱟᱹᱰᱤ ᱡᱟᱹᱥᱛᱤ ᱜᱮ ᱫᱩᱞᱟᱹᱲ ᱨᱮ ᱫᱷᱳᱠᱟ ᱯᱮ ᱧᱟᱢ ᱮᱫᱟ᱾ ᱛᱚ ᱚᱱᱟ ᱥᱮᱨᱮᱧ ᱨᱮᱱᱟᱜ ᱧᱩᱛᱩᱢ ᱠᱚ ᱫᱚᱦᱚ ᱠᱟᱜ ᱛᱟᱵᱚᱱᱟ ᱫᱩᱞᱟᱹᱲ ᱥᱮᱸᱜᱮᱞ᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱮᱫᱟ, ᱫᱩᱞᱟᱹᱲ ᱥᱮᱸᱜᱮᱞ᱾ ᱱᱤᱭᱟᱹ ᱫᱩᱞᱟᱹᱲ ᱥᱮᱸᱜᱮᱞ ᱫᱚ ᱱᱤᱝᱠᱟᱹᱱ ᱵᱷᱤᱰᱤᱭᱳ ᱮᱱᱰ ᱮᱞᱵᱟᱢ ᱥᱮᱨᱮᱧ ᱠᱟᱱᱟ, ᱡᱟᱦᱟᱸ ᱫᱚ ᱟᱵᱚᱣᱟᱜ ᱫᱩᱞᱟᱹᱲ ᱨᱮ ᱪᱮᱫ ᱞᱮᱠᱟ ᱠᱩᱲᱤ ᱜᱤᱫᱽᱨᱟᱹ ᱥᱟᱶ ᱫᱷᱳᱠᱟ ᱵᱚᱱ ᱧᱟᱢ ᱮᱫᱟ ᱟᱨ ᱟᱹᱠᱷᱤᱨ ᱚᱠᱟᱴᱟᱜ ᱠᱟᱱᱟ ᱥᱟᱪᱪᱟ ᱫᱩᱞᱟᱹᱲ, ᱚᱠᱟᱴᱟᱜ ᱠᱟᱱᱟ ᱫᱷᱳᱠᱟ ᱫᱩᱞᱟᱹᱲ, ᱚᱠᱟᱴᱟᱜ ᱠᱟᱱᱟ ᱨᱤᱭᱮᱞᱤ ᱫᱩᱞᱟᱹᱲ, ᱚᱠᱟ ᱡᱟᱦᱟᱸ ᱫᱚ ᱟᱯᱮ ᱠᱚ ᱫᱩᱞᱟᱹᱲ ᱯᱮ ᱠᱟᱱᱟ ᱭᱟ ᱯᱷᱤᱨ ᱵᱟᱠᱚ ᱫᱩᱞᱟᱹᱲ ᱯᱮ ᱠᱟᱱᱟ ᱭᱟ ᱯᱷᱤᱨ ᱟᱯᱮ ᱥᱟᱶ ᱥᱤᱨᱯ ᱴᱟᱭᱤᱢ ᱠᱚ ᱯᱟᱥ ᱮᱫᱟ᱾ ᱛᱚ ᱴᱟᱭᱤᱢ ᱵᱟᱧᱪᱟᱣ ᱞᱟᱹᱜᱤᱫ ᱟᱨ ᱟᱯᱮᱭᱟᱜ ᱡᱤᱱᱫᱜᱤ ᱵᱟᱧᱪᱟᱣ ᱞᱟᱹᱜᱤᱫ ᱛᱚ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱚ ᱯᱟᱛᱟ ᱪᱟᱞᱟᱜ ᱯᱮ ᱟᱹᱠᱷᱤᱨ ᱱᱤᱭᱟᱹ ᱵᱷᱤᱰᱤᱭᱳ ᱠᱮ ᱟᱱᱫᱟᱨ ᱨᱮ ᱛᱤᱱᱟᱹᱜ ᱢᱳᱴᱤᱵᱷᱮᱥᱚᱱ ᱟᱨ ᱫᱚᱨᱫᱽᱱᱟᱠ ᱥᱮᱨᱮᱧ ᱢᱮᱱᱟᱜᱼᱟ, ᱡᱟᱦᱟᱸ ᱫᱚᱠᱚ ᱢᱮᱛᱟᱜ ᱫᱩᱞᱟᱹᱲ ᱥᱮᱸᱜᱮᱞ, ᱥᱮᱸᱜᱮᱞ ᱟᱝᱜᱽᱨᱟ ᱞᱮᱠᱟ ᱫᱩᱞᱟᱹᱲ᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱟᱫᱟ᱾ ᱟᱨ ᱦᱮᱸ ᱜᱟᱛᱮ ᱠᱚ, ᱥᱮᱨᱮᱧ ᱠᱮ ᱥᱟᱶ ᱥᱟᱶ ᱟᱨ ᱫᱚᱨᱫᱽᱱᱟᱠ ᱢᱳᱴᱤᱵᱷᱮᱥᱚᱱ ᱥᱮᱨᱮᱧ ᱮᱞᱵᱟᱢ ᱵᱷᱤᱰᱤᱭᱳ ᱠᱮ ᱥᱟᱶ ᱥᱟᱶ ᱡᱟᱦᱟᱸ ᱫᱚ ᱟᱵᱚᱣᱟᱜ ᱥᱚᱵᱥᱮ ᱢᱚᱫᱷᱩᱨ ᱟᱨ ᱢᱤᱴᱷᱩᱨ ᱟᱲᱟᱝ ᱣᱟᱞᱟ ᱥᱤᱝᱜᱟᱨ ᱠᱟᱱ ᱛᱟᱵᱚᱱᱟ ᱢᱮᱦᱮᱱᱛᱟ ᱥᱚᱨᱮᱱ ᱫᱟᱫᱟ᱾ ᱟᱨ ᱱᱩᱭ ᱜᱮ ᱱᱤᱭᱟᱹ ᱵᱷᱤᱰᱤᱭᱳ ᱨᱮᱱᱟᱜ ᱞᱤᱨᱤᱠᱥ ᱭᱟᱱᱤ ᱥᱮᱨᱮᱧ ᱚᱞ ᱠᱟᱫ ᱛᱟᱵᱚᱱᱟ᱾ ᱟᱨ ᱱᱩᱭ ᱜᱮ ᱥᱮᱨᱮᱧ ᱠᱟᱫ ᱛᱟᱵᱚᱱᱟ᱾ ᱟᱨ ᱱᱤᱭᱟᱹ ᱵᱷᱤᱰᱤᱭᱳ ᱡᱟᱦᱟᱸᱭ ᱥᱮᱨᱮᱧ ᱥᱟᱶᱛᱮ ᱵᱟᱱᱟᱢ ᱠᱟᱫ ᱛᱟᱵᱚᱱᱟ, ᱟᱹᱰᱤ ᱨᱳᱢᱟᱱᱴᱤᱠ, ᱟᱹᱰᱤ ᱵᱟᱹᱲᱤᱡ, ᱩᱱᱤ ᱠᱟᱱ ᱛᱟᱵᱚᱱᱟᱭ ᱰᱤᱡᱮ ᱚᱵᱤᱱᱟᱥ ᱢᱩᱨᱢᱩ ᱫᱟᱫᱟ᱾ ᱳᱠᱮ, ᱥᱳ ᱟᱨ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱦᱤᱨᱳ ᱞᱮᱠᱟᱛᱮ ᱦᱮᱱᱟᱜ ᱠᱚᱣᱟ, ᱩᱱᱠᱩ ᱫᱚ ᱠᱟᱱᱟ ᱢᱟᱨᱤᱱᱟᱞ ᱦᱮᱢᱵᱨᱚᱢ ᱟᱨ ᱚᱱᱩᱥᱩᱨᱟ ᱥᱚᱨᱮᱱ᱾ ᱳᱠᱮ, ᱛᱚ ᱜᱟᱛᱮ ᱠᱚ, ᱵᱷᱤᱰᱤᱭᱳ ᱪᱮᱫ ᱞᱮᱠᱟ ᱯᱮ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱷᱤᱰᱤᱭᱳ ᱥᱟᱵᱥᱠᱨᱟᱭᱤᱵ ᱯᱮ᱾ ᱵᱚᱦᱩᱛ ᱦᱟᱥᱟ ᱢᱮᱱᱟᱜᱼᱟ᱾